ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱡᱷᱚᱛᱚ ᱜᱮ ᱥᱟᱹᱜᱩᱱ ᱫᱟᱨᱟᱢ ᱤᱧᱟᱹᱜ ᱤᱭᱩᱴᱩᱵᱽ ᱪᱮᱱᱮᱞ ᱥᱟᱱᱛᱟᱞᱤ ᱴᱤᱯᱥ ᱨᱮ᱾ ᱴᱮᱠᱱᱤᱠᱮᱞ ᱯᱟᱦᱴᱟ ᱥᱮᱱ ᱠᱷᱚᱱ ᱤᱧ ᱜᱮ ᱥᱩᱱᱤᱞ ᱢᱩᱨᱢᱩ ᱧᱮᱞᱮᱫ ᱛᱟᱦᱮᱱᱟ ᱟᱵᱚᱣᱟᱜ ᱱᱚᱣᱟ ᱟᱯᱱᱟᱨ ᱪᱮᱱᱮᱞ ᱥᱟᱱᱛᱟᱞᱤ ᱴᱤᱯᱥ᱾ ᱛᱮᱦᱮᱧᱟᱜ ᱱᱤᱭᱟᱹ ᱵᱷᱤᱰᱤᱭᱳ ᱨᱤᱧ ᱥᱮᱬᱟ ᱟᱯᱮᱭᱟᱹᱧ ᱟᱯᱮ ᱪᱮᱱᱮᱞ ᱨᱮᱱᱟᱜ ᱰᱤᱥᱠᱨᱤᱯᱥᱚᱱ ᱪᱮᱫ ᱞᱮᱠᱟ ᱠᱟᱛᱮ ᱚᱞ ᱟᱯᱮ᱾ ᱟᱯᱮ ᱡᱟᱦᱟᱸᱭ ᱡᱟᱦᱟᱸᱭ ᱱᱟᱣᱟ ᱜᱮ ᱤᱭᱩᱴᱩᱵᱽ ᱪᱮᱱᱮᱞ ᱠᱨᱤᱭᱮᱴ ᱠᱟᱫᱟ ᱯᱮ, ᱡᱟᱦᱟᱸᱭ ᱚᱞ ᱵᱟᱝ ᱯᱮ ᱵᱟᱲᱟᱭᱟ, ᱟᱥᱚᱜ ᱠᱟᱱᱟ ᱛᱮᱦᱮᱧᱟᱜ ᱱᱤᱭᱟᱹ ᱵᱷᱤᱰᱤᱭᱳ ᱵᱩᱡᱷᱟᱹᱣ ᱫᱟᱲᱮᱭᱟᱜᱼᱟ ᱯᱮ᱾ ᱪᱮᱱᱮᱞ ᱨᱮᱱᱟᱜ ᱰᱤᱥᱠᱨᱤᱯᱥᱚᱱ ᱪᱮᱫ ᱞᱮᱠᱟ ᱠᱟᱛᱮ ᱚᱞ ᱟᱯᱮ, ᱤᱧ ᱦᱚᱸᱧ ᱩᱫᱩᱜ ᱟᱯᱮᱭᱟ ᱪᱮᱫ ᱞᱮᱠᱟ ᱠᱟᱛᱮ ᱚᱞ ᱦᱩᱭᱩᱜᱼᱟ᱾ ᱵᱷᱤᱰᱤᱭᱳ ᱵᱷᱮᱨᱤ ᱤᱱᱴᱟᱨᱮᱥᱴᱤᱝ ᱟᱨ ᱱᱚᱞᱮᱡᱮᱵᱚᱞ ᱜᱮᱭᱟ᱾ ᱵᱷᱤᱰᱤᱭᱳ ᱯᱷᱮᱰᱟᱛ ᱠᱷᱚᱱ ᱡᱚᱨᱩᱨ ᱮᱱᱰ ᱛᱚᱠ ᱧᱮᱞ ᱛᱟᱵᱚᱱ ᱯᱮ᱾ ᱵᱷᱤᱰᱤᱭᱳ ᱥᱴᱟᱨᱴ ᱢᱟᱲᱟᱝ ᱡᱟᱦᱟᱱ ᱠᱟᱛᱷᱟ ᱵᱟᱝ ᱞᱟᱹᱭ ᱞᱮᱠᱷᱟᱱ ᱵᱟᱝᱟ, ᱱᱤᱭᱟᱹ ᱪᱮᱱᱮᱞ ᱨᱮ ᱱᱟᱣᱟ ᱜᱮ ᱵᱷᱤᱡᱤᱴ ᱠᱟᱜ ᱠᱷᱟᱱ ᱯᱮ, ᱞᱟᱛᱟᱨ ᱨᱮᱰ ᱠᱟᱞᱟᱨ ᱥᱟᱵᱥᱠᱨᱟᱭᱤᱵ ᱵᱟᱴᱚᱱ ᱡᱚᱴᱮᱫ ᱠᱟᱛᱮ ᱥᱟᱵᱥᱠᱨᱟᱭᱤᱵ ᱠᱟᱜ ᱯᱮ᱾ ᱟᱨ ᱡᱟᱦᱟᱸᱭ ᱥᱟᱵᱥᱠᱨᱟᱭᱤᱵ ᱠᱟᱫᱟ ᱯᱮ, ᱩᱱᱠᱩ ᱫᱚ ᱤᱧᱟᱹᱜ ᱢᱚᱱᱮ ᱨᱮᱱᱟᱜ ᱛᱚᱨᱚᱯ ᱠᱷᱚᱱ ᱟᱹᱰᱤ ᱟᱹᱰᱤ ᱥᱟᱨᱦᱟᱣ ᱫᱩᱞᱟᱹᱲ ᱛᱟᱦᱮᱱ ᱠᱟᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱥᱴᱟᱨᱴ ᱞᱮᱜᱮ ᱵᱚ᱾ Welcome back ᱜᱟᱛᱮ ᱠᱚ, ᱱᱤᱛᱚᱜ ᱫᱚ ᱟᱯᱮ ᱟᱯᱮ ᱢᱳᱵᱟᱭᱤᱞ ᱨᱮ ᱦᱤᱡᱩᱜ ᱯᱮ᱾ ᱢᱳᱵᱟᱭᱤᱞ ᱦᱮᱡ ᱠᱟᱛᱮ ᱤᱭᱩᱴᱩᱵᱽ ᱨᱮ ᱦᱤᱡᱩᱜ ᱯᱮ᱾ ᱤᱧ ᱤᱭᱩᱴᱩᱵᱽ ᱤᱧ ᱞᱟᱲᱟᱭᱮᱫᱟ, ᱞᱟᱲᱟ ᱠᱟᱛᱮᱧ ᱫᱮᱠᱷᱟᱣ ᱟᱯᱮ ᱠᱟᱱᱟ᱾ ᱛᱚ ᱞᱟᱲᱟ ᱠᱟᱛᱮ ᱯᱷᱟᱥᱴ ᱤᱧ ᱫᱮᱠᱷᱟᱣ ᱟᱯᱮ ᱜᱮ᱾ ᱛᱚ ᱦᱮᱡ ᱠᱟᱛᱮ ᱱᱤᱛᱚᱜ ᱚᱠᱟᱨᱮ ᱦᱤᱡᱩᱜ ᱯᱮ, ᱚᱱᱟ ᱪᱮᱱᱮᱞ ᱟᱭᱠᱚᱱ ᱨᱮ ᱴᱤᱯᱟᱹᱭᱟ ᱯᱮ, ᱴᱷᱤᱠ ᱜᱮᱭᱟ᱾ ᱪᱮᱱᱮᱞ ᱟᱭᱠᱚᱱ ᱨᱮ ᱤᱧ ᱴᱤᱯᱟᱹᱭ ᱫᱟᱹᱧ, ᱴᱤᱯᱟᱹ ᱠᱟᱛᱮ ᱧᱮᱞ ᱯᱮ, your channel ᱢᱮᱱᱟᱜᱼᱟ ᱥᱮ, ᱚᱱᱟ ᱚᱸᱰᱮ ᱴᱷᱮᱱ ᱠᱞᱤᱠ ᱟᱯᱮ, ᱴᱷᱤᱠ ᱜᱮᱭᱟ᱾ ᱤᱧ ᱠᱞᱤᱠ ᱟᱹᱧ, ᱛᱚ ᱠᱞᱤᱠ ᱠᱟᱛᱮ ᱤᱧ ᱫᱮᱠᱷᱟᱣ ᱟᱯᱮ ᱠᱟᱱᱟ᱾ ᱡᱟᱥᱴ ᱧᱮᱞ ᱯᱮ, ᱦᱳᱢ, ᱵᱷᱤᱰᱤᱭᱳ, ᱯᱞᱮᱞᱤᱥᱴ, ᱪᱮᱱᱮᱞ᱾ ᱤᱧ ᱫᱮᱠᱷᱟᱣ ᱟᱯᱮ ᱠᱟᱹᱱᱟᱹᱧ ᱮᱠᱵᱟᱨ ᱮᱵᱟᱣᱩᱴ ᱨᱮ᱾ ᱛᱚ ᱚᱱᱮ ᱚᱱᱟ, ᱱᱤᱛᱚᱜ ᱧᱮᱞ ᱧᱟᱢᱮᱫ ᱛᱟᱯᱮ, ᱚᱱᱮ ᱚᱱᱟ ᱯᱩᱨᱟᱹ ᱦᱳᱣᱟᱭᱤᱴ ᱚᱝᱥᱚᱴᱟ ᱧᱮᱞ ᱧᱟᱢᱮᱫ ᱛᱟᱯᱮ, ᱚᱱᱮ ᱚᱱᱟ ᱜᱮ ᱞᱟᱹᱭᱟᱠᱚ ᱮᱵᱟᱣᱩᱴ, ᱴᱷᱤᱠ ᱜᱮᱭᱟ᱾ ᱚᱱᱟ ᱵᱷᱤᱰᱤᱭᱳ ᱮᱵᱟᱣᱩᱴ ᱥᱚᱢᱵᱚᱱᱫᱷᱮ, ᱟᱨ ᱚᱱᱟ ᱜᱮ ᱞᱟᱹᱭᱟᱠᱚ ᱪᱮᱱᱮᱞ ᱰᱤᱥᱠᱨᱤᱯᱥᱚᱱ᱾ ᱟᱨ ᱚᱱᱮ ᱚᱱᱟ ᱪᱮᱱᱮᱞ ᱰᱤᱥᱠᱨᱤᱯᱥᱚᱱ ᱨᱮ ᱟᱯᱮ ᱡᱟᱦᱟᱱᱟᱜ ᱛᱚ ᱚᱞ ᱦᱩᱭᱩᱜ ᱛᱟᱯᱮᱭᱟ᱾ ᱛᱚ ᱟᱢ ᱡᱟᱦᱟᱸ ᱪᱮᱱᱮᱞ ᱜᱮ ᱞᱟᱲᱟ ᱠᱟᱫᱟ, ᱚᱱᱟ ᱪᱮᱱᱮᱞ ᱥᱚᱢᱵᱚᱱᱫᱷᱮ ᱛᱚ ᱚᱞ ᱦᱩᱭᱩᱜ ᱛᱟᱢᱟ᱾ ᱛᱚ ᱪᱮᱫ ᱮᱢ ᱚᱞᱟ, ᱟᱯᱮ ᱚᱞ ᱟᱯᱮ ᱪᱮᱫ ᱠᱚ, ᱚᱱᱟ ᱜᱮ ᱤᱧ ᱛᱮᱦᱮᱧ ᱱᱤᱭᱟᱹ ᱵᱷᱤᱰᱤᱭᱳ ᱨᱤᱧ ᱫᱮᱠᱷᱟᱣ ᱟᱯᱮᱭᱟ᱾ ᱛᱚ ᱯᱷᱨᱮᱱᱰ, ᱠᱚᱱᱴᱤᱱᱤᱭᱩ ᱛᱟᱵᱚᱱ ᱯᱮ ᱱᱤᱭᱟᱹ ᱵᱷᱤᱰᱤᱭᱳ, ᱴᱷᱤᱠ ᱜᱮᱭᱟ᱾ ᱛᱚ ᱚᱱᱮ ᱚᱸᱰᱮ ᱮᱰ ᱟᱯᱮ ᱪᱮᱠᱟ ᱠᱟᱛᱮ, ᱛᱚ ᱰᱟᱭᱨᱮᱠᱴ ᱵᱮᱠ ᱤᱧ, ᱵᱮᱠ ᱠᱟᱛᱮ ᱢᱤᱫᱴᱮᱱ ᱟᱨ ᱢᱤᱫᱴᱮᱱ ᱟᱯᱮ ᱮᱯ ᱰᱟᱣᱩᱱᱞᱳᱰ ᱦᱩᱭᱩᱜ ᱛᱟᱯᱮᱭᱟ᱾ ᱧᱮᱞ ᱢᱮ ᱚᱱᱮ ᱠᱟᱞᱟᱨ ᱱᱳᱴ, ᱚᱱᱮ ᱚᱱᱟ ᱮᱯ ᱤᱧ ᱰᱟᱣᱩᱱᱞᱳᱰ ᱠᱟᱫᱟ, ᱱᱚᱰᱮ ᱤᱧ ᱚᱞ ᱠᱟᱛᱮ ᱤᱧ ᱫᱚᱦᱚ ᱠᱟᱫᱟ᱾ ᱛᱚ ᱟᱯᱮ ᱱᱚᱣᱟ ᱮᱯ ᱰᱟᱣᱩᱱᱞᱳᱰ ᱟᱯᱮ ᱫᱚᱦᱚ, ᱤᱧ ᱚᱠᱟ ᱚᱞ ᱠᱟᱫᱟ ᱱᱚᱣᱟ ᱫᱮᱠᱷᱟᱣ ᱟᱯᱮ ᱠᱟᱹᱱᱟᱹᱧ᱾ ᱤᱧ ᱢᱟᱲᱟᱝ ᱛᱮ ᱚᱞ ᱫᱚᱦᱚ ᱠᱟᱫᱟ, ᱧᱮᱞᱮᱫ ᱯᱮ ᱚᱱᱮ ᱚᱞ ᱠᱟᱫᱟᱹᱧ, "ᱦᱮᱞᱳ, ᱦᱟᱭ ᱮᱵᱷᱨᱤᱣᱟᱱ ᱜᱟᱭᱤᱥ, ᱢᱮ ᱟᱯᱠᱟ ᱫᱳᱥᱛ ᱥᱩᱱᱤᱞ ᱢᱩᱨᱢᱩ", ᱛᱟᱨᱯᱚᱨᱮ ᱱᱚᱝᱠᱟ ᱠᱟᱛᱮ ᱤᱧ ᱚᱞ ᱠᱟᱫᱟ, ᱴᱷᱤᱠ ᱜᱮᱭᱟ᱾ ᱟᱯᱮ ᱱᱚᱝᱠᱟ ᱠᱟᱛᱮ ᱚᱞ ᱠᱟᱜᱼᱟ ᱯᱮ᱾ ᱛᱚ ᱤᱧ ᱱᱚᱣᱟ ᱥᱩᱱᱤᱞ ᱢᱩᱨᱢᱩ ᱪᱮᱱᱮᱞ ᱨᱤᱧ ᱡᱳᱜᱟ᱾ ᱛᱚ ᱮᱰ ᱠᱷᱟᱱ ᱱᱚᱣᱟ ᱪᱮᱱᱮᱞ ᱨᱤᱧ ᱮᱰᱟ᱾ ᱛᱚ ᱱᱚᱣᱟᱴᱟᱜ ᱞᱤᱝᱠ ᱠᱚᱯᱤ ᱜᱚᱫ ᱠᱟᱜᱼᱟ ᱯᱮ, ᱴᱷᱤᱠ ᱜᱮᱭᱟ᱾ ᱚᱱᱮ ᱚᱱᱟ ᱞᱤᱝᱠ ᱚᱞ ᱴᱤᱯᱟᱹ ᱠᱟᱛᱮ ᱚᱞ ᱱᱟ ᱥᱮ ᱚᱱᱮ ᱠᱚᱯᱤ ᱜᱚᱫ ᱠᱟᱜᱼᱟ ᱯᱮ, ᱴᱷᱤᱠ ᱜᱮᱭᱟ᱾ ᱠᱚᱯᱤᱭᱮᱱᱟ᱾ ᱚᱱᱮ ᱚᱱᱟ ᱞᱤᱝᱠᱴᱟᱜ ᱠᱚᱯᱤ ᱜᱚᱫ ᱠᱟᱜᱼᱟ ᱯᱮ᱾ ᱛᱚ ᱠᱚᱯᱤ ᱠᱟᱛᱮ ᱮᱵᱟᱨᱮ ᱦᱤᱡᱩᱜ ᱟᱯᱮ ᱟᱵᱟᱨ ᱤᱭᱩᱴᱩᱵᱽ ᱨᱮ᱾ ᱤᱭᱩᱴᱩᱵᱽ ᱨᱮ ᱦᱮᱡ ᱮᱱᱟ ᱯᱮ, ᱦᱮᱡ ᱠᱟᱛᱮ ᱟᱨᱚ ᱚᱱᱟ ᱡᱚᱡᱚᱢ ᱥᱮᱫ ᱨᱮᱜᱮ ᱧᱮᱞ ᱯᱮ, ᱴᱤᱯᱟᱹ ᱛᱷᱨᱤ ᱰᱚᱴ ᱨᱮ ᱴᱤᱯᱟᱹ, ᱚᱱᱮ ᱚᱸᱰᱮ ᱴᱤᱯᱟᱹ ᱯᱮ᱾ ᱮᱵᱟᱨᱮ ᱟᱵᱟᱨ ᱦᱤᱡᱩᱜ ᱟᱯᱮ ᱚᱠᱟᱨᱮ? ᱭᱳᱨ ᱪᱮᱱᱮᱞ ᱨᱮ ᱦᱤᱡᱩᱜ ᱟᱯᱮ, ᱴᱷᱤᱠ ᱜᱮᱭᱟ᱾ ᱭᱳᱨ ᱪᱮᱱᱮᱞ ᱨᱮ ᱦᱤᱡᱩᱜ ᱟᱯᱮ, ᱱᱚᱰᱮ ᱭᱳᱨ ᱪᱮᱱᱮᱞ ᱨᱮ ᱦᱤᱡᱩᱜ ᱟᱯᱮ, ᱴᱷᱤᱠ ᱜᱮᱭᱟ᱾ ᱭᱳᱨ ᱪᱮᱱᱮᱞ ᱨᱮ ᱦᱤᱡᱩᱜ ᱟᱯᱮ, ᱴᱷᱤᱠ ᱜᱮᱭᱟ᱾ ᱭᱳᱨ ᱪᱮᱱᱮᱞ ᱨᱮ ᱦᱮᱡ ᱮᱱᱟ ᱯᱮ, ᱦᱮᱡ ᱠᱟᱛᱮ ᱚᱠᱟᱨᱮ ᱴᱤᱯᱟᱹᱭ ᱟᱯᱮ ᱱᱤᱛᱚᱜ? ᱮᱵᱟᱨᱮ ᱚᱱᱮ ᱧᱮᱞ ᱯᱮ, ᱭᱳᱨ ᱪᱮᱱᱮᱞ ᱨᱮ ᱦᱮᱡ ᱮᱱᱟ ᱯᱮ, ᱮᱵᱟᱨᱮ ᱥᱮᱴᱤᱝ ᱨᱮ ᱴᱤᱯᱟᱹᱭ ᱟᱯᱮ, ᱴᱷᱤᱠ ᱜᱮᱭᱟ᱾ ᱥᱮᱴᱤᱝ ᱨᱮ ᱴᱤᱯᱟᱹᱭ ᱟᱯᱮ, ᱴᱷᱤᱠ ᱜᱮᱭᱟ᱾ ᱤᱧ ᱥᱮᱴᱤᱝ ᱨᱮ ᱴᱤᱯᱟᱹᱭᱮᱫᱟ᱾ ᱥᱮᱴᱤᱝ ᱨᱮ ᱴᱤᱯᱟᱹ ᱠᱟᱛᱮ ᱧᱮᱞ ᱯᱮ, ᱚᱞ ᱢᱮᱱᱟᱜᱼᱟ ᱥᱮ ᱚᱱᱮ ᱱᱮᱢ, ᱯᱤᱱ ᱟᱭᱠᱚᱱ ᱥᱚᱢᱮᱛ, ᱯᱤᱱ ᱟᱭᱠᱚᱱ ᱱᱚᱰᱮ ᱦᱚᱸ ᱦᱮᱱᱟᱜᱼᱟ, ᱮᱰ ᱰᱤᱥᱠᱨᱤᱯᱥᱚᱱ ᱱᱚᱰᱮ ᱦᱮᱱᱟᱜᱼᱟ ᱥᱮ, ᱚᱱᱮ ᱰᱤᱥᱠᱨᱤᱯᱥᱚᱱ, ᱮᱰ ᱰᱤᱥᱠᱨᱤᱯᱥᱚᱱ, ᱚᱱᱮ ᱚᱸᱰᱮ ᱴᱷᱮᱱ ᱟᱯᱮ ᱠᱞᱤᱠ ᱟᱯᱮ, ᱴᱷᱤᱠ ᱜᱮᱭᱟ᱾ ᱤᱧ ᱱᱚᱰᱮᱧ ᱠᱞᱤᱠ ᱜᱮᱭᱟ᱾ ᱮᱵᱟᱨ ᱚᱱᱮ ᱚᱸᱰᱮ ᱴᱷᱮᱱ ᱯᱮᱥᱴ ᱜᱚᱫ ᱠᱟᱜ ᱯᱮ, ᱚᱱᱮ 1000 ᱣᱟᱨᱰ ᱮᱨ ᱢᱚᱫᱽᱫᱷᱮ ᱚᱞ ᱦᱩᱭᱩᱜ ᱛᱟᱯᱮ, ᱴᱷᱤᱠ ᱜᱮᱭᱟ᱾ ᱮᱵᱟᱨᱮ ᱱᱚᱰᱮ ᱚᱠᱟ ᱞᱤᱝᱠ ᱤᱧ ᱠᱚᱯᱤ ᱞᱮᱜᱼᱟ, ᱱᱚᱣᱟ ᱞᱤᱝᱠ ᱤᱧ ᱱᱚᱰᱮ ᱯᱮᱥᱴ ᱮᱜᱼᱟ᱾ ᱯᱮᱥᱴ, ᱧᱮᱞ ᱯᱮ, ᱤᱧ ᱯᱮᱥᱴ ᱠᱮᱫᱟᱹᱧ, ᱧᱮᱞ ᱯᱮ ᱪᱮᱫ ᱤᱧ ᱚᱞ ᱞᱮᱜᱼᱟ, ᱦᱟᱸᱰᱮ ᱧᱮᱞ, ᱚᱱᱮ ᱚᱱᱟ ᱠᱚ ᱛᱟᱦᱮᱸ ᱠᱟᱱᱟ ᱥᱮ ᱚᱞ, ᱧᱮᱞ ᱯᱮ, ᱚᱱᱮ ᱚᱱᱟ hello, hi everyone, hello guys, ᱚᱱᱮ ᱚᱱᱟ ᱠᱚ ᱱᱚᱝᱠᱟ ᱞᱤᱝᱠ ᱠᱚ ᱠᱚᱯᱤ ᱠᱟᱛᱮ ᱯᱮᱥᱴ ᱜᱚᱫ ᱠᱟᱜ ᱯᱮ, ᱴᱷᱤᱠ ᱜᱮᱭᱟ᱾ ᱟᱫᱚ ᱳᱠᱮ ᱠᱚ ᱴᱤᱯᱟᱹ ᱞᱮᱠᱷᱟᱱ ᱜᱮ ᱱᱚᱰᱮ ᱥᱮᱵᱷ, ᱧᱮᱞ ᱯᱮ, ᱴᱤᱯᱟᱹᱭ ᱫᱟᱹᱧ, ᱥᱮᱵᱷ ᱮᱱᱟ᱾ ᱮᱵᱟᱨᱮ ᱥᱮᱵᱷ ᱠᱟᱱᱟ ᱥᱮ ᱵᱟᱝ, ᱚᱱᱟ ᱧᱮᱞ ᱟᱯᱮ ᱪᱮᱫ ᱞᱮᱠᱟ ᱠᱟᱛᱮ᱾ ᱵᱮᱠ ᱦᱮᱡ ᱦᱤᱡᱩᱜ ᱟᱯᱮ, ᱤᱭᱩᱴᱩᱵᱽ ᱟᱨ ᱢᱤᱫ ᱫᱷᱟᱣ ᱤᱧ ᱞᱟᱲᱟᱣ ᱟᱯᱮ ᱠᱟᱱᱟ, ᱴᱷᱤᱠ ᱜᱮᱭᱟ᱾ ᱛᱚ ᱦᱮᱡ ᱮᱱᱟ ᱯᱮ ᱪᱮᱱᱮᱞ ᱨᱮ, ᱟᱵᱟᱨ ᱱᱚᱰᱮ ᱠᱞᱤᱠ ᱠᱮᱫᱟ ᱯᱮ, ᱠᱞᱤᱠ ᱠᱟᱛᱮ ᱭᱳᱨ ᱪᱮᱱᱮᱞ ᱨᱮ ᱦᱮᱡ ᱮᱱᱟ ᱯᱮ, ᱭᱳᱨ ᱪᱮᱱᱮᱞ ᱦᱮᱡ ᱠᱟᱛᱮ ᱧᱮᱞ ᱯᱮ, ᱮᱵᱟᱨᱤᱧ ᱪᱟᱞᱟᱜ ᱠᱟᱱᱟ, ᱮᱵᱟᱣᱩᱴ ᱨᱤᱧ ᱪᱟᱞᱟᱜ ᱠᱟᱱᱟ᱾ ᱧᱮᱞ ᱢᱮ ᱯᱮ, ᱮᱵᱟᱣᱩᱴ ᱨᱤᱧ ᱦᱮᱡ ᱮᱱᱟ, ᱦᱮᱞᱳ ᱦᱟᱭ, ᱦᱮᱞᱳ ᱦᱟᱭ, ᱚᱱᱮ ᱧᱮᱞ ᱢᱮ ᱯᱮ, ᱮᱵᱟᱨ ᱤᱧ ᱡᱟᱦᱟᱱᱟᱜ ᱜᱤᱧ ᱚᱞ ᱫᱚᱦᱚ ᱠᱟᱫᱟ, ᱧᱮᱞ ᱯᱮ ᱱᱚᱰᱮ ᱚᱴᱳᱢᱮᱴᱤᱠᱞᱤ ᱱᱚᱰᱮ ᱦᱮᱡ ᱮᱱᱟ, ᱴᱷᱤᱠ ᱜᱮᱭᱟ᱾ ᱛᱚ ᱟᱠᱚ ᱡᱟᱦᱟᱸᱭ ᱜᱮ ᱪᱮᱱᱮᱞ ᱨᱮ ᱦᱮᱡ ᱞᱮᱠᱷᱟᱱ ᱜᱮ ᱧᱮᱞ ᱧᱟᱢᱟᱭ ᱡᱮ ᱱᱤᱭᱟᱹ ᱠᱚ ᱠᱚᱨᱟᱣ ᱠᱟᱫᱟᱭ᱾ ᱛᱚ ᱟᱢᱟᱜ ᱪᱮᱱᱮᱞ ᱥᱚᱢᱵᱚᱱᱫᱷᱮ ᱚᱞ ᱠᱟᱜ ᱟᱢ ᱱᱚᱰᱮ, ᱴᱷᱤᱠ ᱜᱮᱭᱟ᱾ ᱟᱯᱮ ᱱᱚᱝᱠᱟ ᱚᱞ ᱠᱟᱜ ᱯᱮ ᱤᱧ ᱞᱮᱠᱟ ᱜᱮ᱾ ᱛᱚ ᱤᱧ ᱠᱷᱚᱱᱟᱜ ᱟᱯᱮ ᱵᱷᱟᱜᱮ ᱚᱞ ᱫᱟᱲᱮᱭᱟᱜ ᱯᱮ, ᱤᱧ ᱱᱚᱝᱠᱟᱧ ᱚᱞ ᱠᱟᱫᱟ, ᱤᱧ ᱠᱷᱚᱱᱟᱜ ᱟᱯᱮ ᱵᱷᱟᱜᱮ ᱚᱞ ᱫᱟᱲᱮᱭᱟᱜ ᱯᱮ᱾ ᱛᱚ ᱵᱩᱡᱷᱟᱹᱣ ᱫᱟᱲᱮ ᱠᱟᱫᱟ ᱯᱮ ᱪᱮᱫ ᱞᱮᱠᱟ ᱚᱞ ᱟᱯᱮ ᱟᱨ ᱪᱮᱫ ᱞᱮᱠᱟ ᱯᱮᱥᱴ ᱟᱯᱮ᱾ ᱟᱥᱚᱜ ᱠᱟᱹᱱᱟᱹᱧ ᱛᱮᱦᱮᱧᱟᱜ ᱵᱷᱤᱰᱤᱭᱳ ᱵᱩᱡᱷᱟᱹᱣ ᱫᱟᱲᱮ ᱠᱟᱫᱟ ᱯᱮ᱾ ᱤᱱᱠᱟᱹᱱᱟᱜ ᱱᱚᱞᱮᱡᱮᱵᱚᱞ ᱵᱷᱤᱰᱤᱭᱳ ᱧᱮᱞ ᱞᱟᱹᱜᱤᱫ ᱤᱧ ᱥᱟᱶ ᱥᱮᱞᱮᱫ ᱛᱟᱦᱮᱸ ᱫᱚ ᱵᱟᱝ ᱯᱮ ᱦᱤᱲᱤᱧᱟ᱾ ᱤᱱᱠᱟᱹᱱᱟᱜ ᱜᱮ ᱤᱱᱴᱟᱨᱮᱥᱴᱤᱝ ᱟᱱᱠᱚᱢᱚᱱ ᱵᱷᱤᱰᱤᱭᱳ ᱧᱮᱞ ᱞᱟᱹᱜᱤᱫ ᱤᱧᱟᱹᱜ ᱱᱤᱭᱟᱹ ᱵᱷᱤᱰᱤᱭᱳ ᱠᱷᱚᱱ ᱡᱩᱫᱤ ᱠᱟᱹᱴᱤᱡ ᱧᱚᱜ ᱠᱚ ᱥᱤᱠᱷᱟᱹᱣ ᱫᱟᱲᱮ ᱠᱟᱫᱟ ᱯᱮ, ᱛᱟᱦᱚᱞᱮ ᱵᱷᱤᱰᱤᱭᱳ ᱨᱮ ᱢᱤᱫᱴᱮᱱ ᱞᱟᱭᱤᱠ ᱢᱟᱨᱟ ᱠᱟᱛᱮ ᱟᱯᱮᱭᱟᱜ ᱯᱨᱚᱵᱞᱮᱢ ᱨᱮᱱᱟᱜ ᱠᱟᱛᱷᱟ ᱞᱟᱛᱟᱨ ᱨᱮ ᱠᱚᱢᱮᱱᱴ ᱟᱹᱧ ᱯᱮ᱾ ᱧᱟᱯᱟᱢ ᱦᱩᱭᱩᱜᱼᱟ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾